ᱱᱚᱣᱟ ᱨᱚᱡᱚ ᱯᱟᱨᱟᱵᱽ ᱨᱮ ᱱᱚᱜᱼᱚᱭ ᱥᱩᱠᱨᱤ ᱡᱤᱞ ᱩᱛᱩ ᱠᱟᱛᱮ ᱨᱮᱰᱤ ᱟᱠᱟᱱᱟ ᱟᱨ ᱱᱤᱛᱚᱜ ᱯᱤᱴᱷᱟᱹ ᱵᱮᱱᱟᱣ ᱪᱟᱹᱞᱩ ᱟᱠᱟᱱᱟ᱾ ᱚᱸᱰᱮ ᱜᱮ ᱦᱚᱞᱚᱝ ᱮᱢᱚᱜ ᱦᱩᱭᱩᱜ ᱠᱟᱱᱟ᱾ ᱛᱚ ᱱᱚᱣᱟ ᱠᱟᱹᱴᱤᱡ ᱱᱟᱥᱮᱱᱟᱜ ᱞᱚᱞᱚ ᱧᱚᱜ ᱜᱮᱭᱟ, ᱥᱟᱵ ᱚᱱᱠᱟ ᱵᱟᱭ ᱜᱟᱱᱚᱜ ᱠᱟᱱᱟ ᱟᱹᱛᱷᱟᱹᱲᱤ᱾ ᱛᱚ ᱦᱚᱞᱚᱝ ᱠᱚ ᱠᱟᱹᱴᱤᱡ ᱮᱨ ᱵᱟᱲᱟ ᱧᱚᱜ ᱦᱩᱭᱩᱜ ᱠᱟᱱᱟ᱾ ᱠᱤᱪᱷᱤ ᱱᱟᱥᱮᱱᱟᱜ ᱨᱟᱲᱮᱡ ᱧᱚᱜ ᱮᱱ ᱠᱷᱟᱱ ᱦᱟᱸᱜ ᱥᱤᱯᱤ ᱦᱩᱭᱩᱜᱼᱟ᱾ ᱛᱚ ᱟᱹᱰᱤ ᱵᱟᱹᱭ ᱵᱟᱹᱭᱛᱮ ᱛᱤ ᱮᱢ ᱞᱟᱹᱜᱤᱫ ᱮ ᱪᱟᱦᱟᱣᱮᱫᱼᱟ ᱟᱨ ᱥᱤᱯᱤᱭᱟᱭ ᱢᱮᱱᱛᱮ ᱢᱮᱱᱮᱫᱼᱟ᱾ ᱟᱨ ᱥᱤᱯᱤ ᱠᱟᱹᱢᱤ ᱦᱚᱨᱟ ᱦᱚᱸ ᱪᱟᱹᱞᱩ ᱜᱚᱫ ᱮᱱᱟ᱾ ᱟᱨ ᱠᱷᱩᱵ ᱠᱚᱢ ᱥᱚᱢᱚᱭ ᱵᱷᱤᱛᱟᱹᱨ ᱨᱮᱜᱮ ᱱᱟᱦᱟᱜ ᱱᱚᱣᱟ ᱥᱤᱯᱤ ᱵᱟᱲᱟ ᱠᱟᱛᱮᱱ ᱯᱤᱴᱷᱟᱹ ᱦᱩᱭᱩᱜᱼᱟ᱾ ᱟᱨ ᱯᱩᱨᱟᱹ ᱨᱮᱰᱤᱭᱮᱱᱟ᱾ ᱱᱤᱛᱚᱜ ᱯᱟᱛᱲᱟ ᱨᱮ ᱱᱚᱣᱟ ᱚᱰᱚᱠ ᱦᱩᱭᱩᱜᱼᱟ᱾ ᱡᱟᱦᱟᱸ ᱛᱤᱱᱟᱹᱜ ᱥᱮᱬᱟ ᱯᱟᱛᱲᱟ, ᱛᱚ ᱚᱱᱟ ᱚᱱᱩᱥᱟᱨ ᱚᱰᱚᱠ ᱦᱩᱭᱩᱜᱼᱟ ᱱᱚᱣᱟ ᱦᱚᱞᱚᱝ ᱟᱨ ᱡᱤᱞ᱾ ᱯᱩᱨᱟᱹ ᱨᱮᱰᱤᱭᱮᱱᱟ᱾ ᱱᱚᱛᱮ ᱴᱩᱠᱩᱡ ᱦᱚᱸ ᱨᱮᱰᱤ ᱟᱠᱟᱱᱟ, ᱪᱩᱞᱦᱟᱹ ᱨᱮ ᱪᱚᱸᱫᱟ ᱟᱠᱟᱱᱟ᱾ ᱴᱷᱤᱠ ᱴᱩᱠᱩᱡ ᱦᱚᱸ ᱞᱚᱞᱚ ᱤᱫᱤ ᱜᱚᱫᱚᱜ ᱠᱟᱱᱟ ᱱᱟᱦᱟᱜ᱾ ᱛᱚ ᱱᱤᱛᱚᱜ ᱯᱟᱛᱲᱟ ᱨᱮ ᱚᱰᱚᱠ ᱦᱩᱭᱩᱜᱼᱟ ᱱᱚᱣᱟ ᱡᱤᱞ ᱟᱨ ᱦᱚᱞᱚᱝ, ᱟᱨ ᱯᱤᱴᱷᱟᱹ ᱵᱮᱱᱟᱣ ᱦᱩᱭᱩᱜᱼᱟ ᱱᱤᱛᱚᱜ᱾ ᱟᱨ ᱯᱤᱴᱷᱟᱹ ᱵᱮᱱᱟᱣ ᱦᱚᱸ ᱮᱛᱚᱦᱚᱵ ᱜᱚᱫ ᱮᱱᱟ᱾ ᱚᱰᱚᱠ ᱪᱟᱹᱞᱩ ᱟᱠᱟᱱᱟ᱾ ᱯᱤᱴᱷᱟᱹ ᱦᱚᱸ ᱵᱮᱱᱟᱣ ᱨᱮᱰᱤ ᱤᱫᱤ ᱜᱚᱫ ᱮᱱᱟ᱾ ᱱᱟᱥᱮᱱᱟᱜ ᱟᱪᱪᱷᱟ ᱟᱪᱪᱷᱟ ᱪᱮᱛᱟᱱ ᱨᱮ ᱠᱟᱹᱴᱤᱡ ᱫᱟᱜ ᱱᱟᱥᱮ ᱱᱟᱥᱮ ᱮᱢ ᱵᱟᱲᱟ ᱧᱚᱜ ᱠᱟᱛᱮᱱ, ᱚᱱᱟ ᱠᱟᱹᱴᱤᱡ ᱱᱟᱥᱮᱱᱟᱜ ᱚᱛᱟ ᱵᱟᱹᱭᱥᱟᱹ ᱵᱟᱲᱟ ᱧᱚᱜ ᱠᱟᱛᱮᱱ, ᱦᱟᱸᱰᱮ ᱱᱟᱸᱰᱮ ᱡᱤᱞ ᱠᱚ ᱡᱟᱦᱟᱸ ᱠᱚᱨᱮ ᱢᱮᱱᱟᱜᱼᱟ, ᱦᱟᱸᱰᱮ ᱱᱟᱸᱰᱮ ᱢᱮᱱᱟᱜᱼᱟ, ᱛᱚ ᱚᱱᱟ ᱡᱤᱞ ᱠᱚ ᱴᱷᱤᱠ ᱵᱷᱟᱵᱽ ᱨᱮ ᱚᱱᱟ ᱦᱟᱸᱰᱮ ᱱᱟᱸᱰᱮ ᱡᱩᱫᱤ ᱥᱚᱢᱟᱱ ᱵᱷᱟᱜᱽ ᱨᱮ ᱛᱟᱦᱮᱱ ᱢᱟ᱾ ᱟᱨ ᱱᱤᱛᱚᱜ ᱯᱟᱛᱲᱟ ᱛᱮ ᱰᱷᱚᱸᱠᱮ ᱦᱩᱭᱱᱟ᱾ ᱟᱨ ᱱᱤᱛᱚᱜ ᱰᱷᱚᱸᱠᱮ ᱠᱟᱛᱮᱱ ᱥᱟᱸᱜᱮ ᱥᱟᱝ ᱚᱪᱚᱜ ᱴᱩᱠᱩᱡ ᱨᱮ ᱠᱷᱟᱸᱡᱚ ᱦᱩᱭᱩᱜᱼᱟ᱾ ᱟᱨ ᱯᱨᱚᱥᱛᱩᱛ ᱮᱱᱟ ᱯᱩᱨᱟᱹ᱾ ᱚᱞᱨᱮᱰᱤ ᱴᱩᱠᱩᱡ ᱵᱷᱤᱛᱟᱹᱨ ᱨᱮᱞᱮ ᱠᱷᱟᱸᱡᱚ ᱪᱟᱵᱟ ᱠᱮᱜᱼᱟ, ᱧᱮᱞ ᱵᱟᱭ ᱧᱮᱞ ᱧᱚᱜ ᱠᱟᱱᱟ, ᱟᱪᱪᱷᱟ ᱟᱪᱪᱷᱟ ᱧᱮᱞᱚᱜ ᱠᱟᱱᱟ᱾ ᱛᱚ ᱯᱩᱨᱟᱹ ᱠᱷᱟᱸᱡᱚ ᱟᱠᱟᱱᱟ, ᱥᱮᱸᱜᱮᱞ ᱱᱚᱛᱮ ᱡᱳᱨ ᱡᱩᱞ ᱟᱠᱟᱱᱟ᱾ ᱛᱚ ᱱᱚᱜᱼᱚᱭ ᱱᱟᱦᱟᱜ ᱱᱚᱛᱮ ᱨᱮ ᱦᱚᱞᱚᱝ ᱵᱚᱥᱛᱟ ᱞᱮ ᱫᱚᱦᱚ ᱟᱠᱟᱫᱼᱟ, ᱢᱤᱫ ᱵᱚᱥᱛᱟ ᱦᱚᱞᱚᱝ᱾ ᱟᱨ ᱱᱚᱣᱟ ᱨᱚᱡᱚ ᱯᱚᱨᱚᱵᱽ ᱨᱮᱞᱮ ᱥᱟᱯᱲᱟᱣ ᱟᱠᱟᱫᱼᱟ᱾ ᱟᱨ ᱱᱩᱠᱤᱱ ᱵᱟᱨᱭᱟ ᱠᱩᱱᱤ ᱜᱤᱫᱽᱨᱟᱹ, ᱱᱚᱜᱼᱚᱭ ᱪᱟᱹᱞᱩ ᱟᱠᱟᱫᱼᱟᱭ ᱱᱟᱦᱟᱜ ᱟᱡ ᱟᱭᱳ ᱯᱤᱴᱷᱟᱹ ᱵᱮᱱᱟᱣ, ᱟᱹᱰᱤ ᱠᱩᱨᱩᱢᱩᱴᱩ᱾ ᱯᱤᱴᱷᱟᱹ ᱚᱞᱨᱮᱰᱤ ᱦᱩᱭᱮᱱᱟ, ᱟᱡ ᱟᱭᱳᱭ ᱯᱨᱚᱥᱛᱩᱛ ᱪᱟᱵᱟ ᱠᱮᱜᱼᱟ᱾ ᱟᱨ ᱡᱚᱢ ᱞᱟᱹᱜᱤᱫ ᱜᱤᱫᱽᱨᱟᱹ ᱦᱚᱸᱠᱤᱱ ᱞᱚᱜᱚᱱ ᱩᱛᱟᱹᱨᱚᱜ ᱠᱟᱱᱟ᱾ ᱛᱚ ᱩᱱᱠᱤᱱ ᱜᱤᱫᱽᱨᱟᱹ ᱜᱮ ᱱᱤᱛᱚᱝ ᱮ ᱮᱢ ᱟᱠᱟᱫ ᱠᱤᱱᱟ᱾ ᱟᱨ ᱛᱚ ᱩᱱᱠᱤᱱ ᱜᱤᱫᱽᱨᱟᱹᱧ ᱱᱟᱥᱮᱱᱟᱜ ᱤᱧ ᱠᱩᱞᱤ ᱧᱚᱜ, ᱱᱩᱠᱤᱱ ᱜᱤᱫᱽᱨᱟᱹ ᱜᱮ ᱱᱟᱦᱟᱜ ᱤᱧ ᱠᱩᱞᱤᱭᱮᱫ ᱠᱤᱱᱟ, ᱱᱚᱣᱟ ᱪᱮᱫ ᱡᱤᱞ ᱯᱤᱴᱷᱟᱹ ᱠᱟᱱᱟ ᱟᱨ ᱪᱮᱫ ᱞᱮᱠᱟ ᱵᱩᱡᱷᱟᱹᱜ ᱠᱟᱱᱟ? ᱪᱮᱫ ᱡᱤᱞ ᱯᱤᱴᱷᱟᱹ ᱠᱟᱱᱟ? ᱥᱩᱠᱨᱤ ᱡᱤᱞ᱾ ᱪᱮᱫ ᱡᱤᱞ? ᱥᱩᱠᱨᱤ ᱡᱤᱞ᱾ ᱡᱳᱨ ᱛᱮ ᱢᱮᱱ ᱵᱤᱱ᱾ ᱥᱩᱠᱨᱤ ᱡᱤᱞ᱾ ᱥᱩᱠᱨᱤ ᱡᱤᱞ᱾ ᱚ, ᱥᱩᱠᱨᱤ ᱡᱤᱞ ᱯᱤᱴᱷᱟᱹ᱾ ᱮᱱᱠᱷᱟᱱ ᱟᱹᱰᱤ ᱢᱚᱡᱽ ᱥᱤᱵᱤᱞ ᱠᱟᱱᱟ᱾ ᱛᱮᱦᱮᱧ ᱫᱚ ᱪᱮᱫ ᱯᱟᱨᱟᱵᱽ ᱠᱟᱱᱟ, ᱢᱟᱥᱮ ᱞᱟᱹᱭ ᱜᱚᱫ ᱵᱤᱱ? ᱟᱯᱮ᱾ ᱨᱚᱡᱚ ᱯᱟᱨᱟᱵᱽ᱾ ᱨᱚᱡᱚ ᱯᱟᱨᱟᱵᱽ᱾ ᱦᱳᱭ᱾ ᱟᱨ ᱱᱚᱣᱟ ᱫᱚᱛᱚ ᱫᱚ ᱚᱠᱚᱭ ᱠᱤᱨᱤᱧ ᱟᱠᱟᱫ ᱵᱤᱱᱟ? ᱟᱨ ᱱᱚᱣᱟ ᱫᱚᱛᱚ ᱫᱚ ᱚᱠᱚᱭ ᱠᱤᱨᱤᱧ ᱟᱠᱟᱫ ᱵᱤᱱᱟ? ᱤᱧ ᱟᱭᱳ᱾ ᱟᱢ ᱟᱭᱳ? ᱚ, ᱦᱚᱯᱚᱱ ᱠᱩᱲᱤ, ᱟᱢ ᱫᱚ ᱫᱚᱛᱚ ᱚᱠᱚᱭ ᱠᱤᱨᱤᱧ ᱟᱠᱟᱫ ᱢᱮᱭᱟ? ᱟᱢ᱾ ᱦᱳᱭ᱾ ᱮᱱᱠᱷᱟᱱ ᱱᱚᱣᱟ ᱨᱚᱡᱚ ᱯᱟᱨᱟᱵᱽ ᱨᱮ ᱥᱩᱠᱨᱤ ᱡᱤᱞ ᱯᱤᱴᱷᱟᱹ ᱫᱚ ᱥᱚᱠᱛᱚ ᱥᱤᱵᱤᱞ ᱠᱟᱱᱟ? ᱦᱳᱭ᱾ ᱥᱚᱠᱛᱚ ᱥᱤᱵᱤᱞ ᱠᱟᱱᱟ? ᱪᱮᱫ ᱞᱮᱠᱟ ᱵᱩᱡᱷᱟᱹᱜ ᱠᱟᱱᱟ ᱯᱤᱴᱷᱟᱹ, ᱢᱟᱥᱮ ᱞᱟᱹᱭ ᱢᱮ? ᱥᱤᱵᱤᱞ ᱜᱮ᱾ ᱟᱹᱰᱤ ᱥᱤᱵᱤᱞ ᱜᱮ? ᱞᱚᱞᱚ ᱠᱟᱱᱟ? ᱦᱳᱭ᱾ ᱚ, ᱟᱢ ᱫᱚ ᱦᱚᱯᱚᱱ ᱠᱩᱲᱤ ᱪᱮᱫ ᱞᱮᱠᱟᱢ ᱵᱩᱡᱷᱟᱹᱣ ᱠᱮᱜᱼᱟ? ᱥᱤᱵᱤᱞ ᱜᱮ᱾ ᱟᱹᱰᱤ ᱥᱤᱵᱤᱞ ᱜᱮ? ᱚᱠᱚᱭ ᱯᱤᱴᱷᱟᱹ ᱠᱮᱜᱼᱟ, ᱢᱟᱥᱮ ᱞᱟᱹᱭ ᱵᱤᱱ? ᱤᱧ ᱟᱭᱳ᱾ ᱟᱢ ᱟᱭᱳ ᱯᱤᱴᱷᱟᱹ ᱠᱮᱜᱼᱟ? ᱟᱨ ᱪᱮᱫ ᱞᱮᱠᱟ ᱥᱤᱵᱤᱞ ᱠᱟᱱᱟ? ᱥᱤᱵᱤᱞ ᱜᱮ᱾ ᱪᱮᱫ ᱞᱮᱠᱟ ᱫᱷᱟᱨᱟ ᱢᱟᱥᱮ? ᱥᱤᱵᱤᱞ, ᱥᱤᱵᱤᱞ ᱜᱮ᱾ ᱟᱹᱰᱤ ᱥᱤᱵᱤᱞ? ᱦᱳᱭ᱾ ᱚ, ᱟᱢ ᱫᱚ ᱦᱚᱯᱚᱱ ᱠᱩᱲᱤ ᱪᱮᱫ ᱞᱮᱠᱟ ᱥᱤᱵᱤᱞ ᱠᱮᱫ ᱢᱮᱭᱟ? ᱟᱹᱰᱤ ᱥᱤᱵᱤᱞ ᱜᱮ᱾ ᱟᱹᱰᱤ ᱥᱤᱵᱤᱞ ᱜᱮ? ᱵᱟᱯᱚ, ᱱᱩᱭ ᱫᱚ ᱱᱟᱦᱟᱜ ᱢᱟᱨᱟᱝ ᱠᱩᱲᱤ ᱠᱟᱱᱟᱭ᱾ ᱟᱨ ᱚᱱᱟ ᱥᱟᱶᱛᱮ ᱟᱨᱦᱚᱸ ᱢᱮᱱᱟᱭᱟ ᱦᱩᱰᱤᱧᱤᱡ, ᱱᱩᱭ ᱫᱚ ᱱᱟᱦᱟᱜ ᱦᱚᱯᱚᱱ ᱠᱩᱲᱤ ᱠᱟᱱᱟᱭ ᱱᱟᱦᱟᱜ᱾ ᱟᱨ ᱟᱞᱮ ᱠᱚᱫᱚ ᱵᱤᱱ ᱮᱢᱟᱞᱮᱭᱟ ᱪᱮ ᱵᱟᱝᱟ? ᱦᱮᱸ, ᱮᱢ ᱜᱮ᱾ ᱮᱢ ᱜᱮ? ᱦᱳᱭ᱾ ᱚ᱾ ᱮᱢᱟ ᱜᱮ᱾ ᱤᱧ ᱫᱚ ᱤᱢᱟᱹᱧᱟᱢ ᱪᱮ ᱵᱟᱝᱟ ᱦᱚᱯᱚᱱ ᱠᱩᱲᱤ? ᱮᱢᱟ ᱜᱮ᱾ ᱤᱢᱟᱹᱧ ᱜᱮᱭᱟᱢ? ᱱᱚᱣᱟ ᱵᱷᱤᱰᱤᱭᱳ ᱚᱠᱚᱭ ᱚᱠᱚᱭ ᱯᱮ ᱧᱮᱞᱮᱜᱼᱟ ᱟᱨ ᱡᱚᱛᱚ ᱦᱚᱲ ᱠᱮᱪᱟᱜ ᱠᱟᱛᱮ ᱤᱧ ᱮᱢᱟ ᱯᱮ ᱠᱟᱱᱟ᱾ ᱦᱚᱲ ᱜᱮ ᱡᱚᱢ ᱜᱚᱫ ᱠᱟᱜ ᱯᱮ᱾ ᱛᱚ ᱡᱚᱛᱚ ᱦᱚᱲ ᱜᱮ ᱱᱟᱦᱟᱜ ᱟᱪᱪᱷᱟ ᱟᱪᱪᱷᱟ ᱠᱤᱱ ᱠᱮᱪᱟᱜ ᱦᱟᱹᱴᱤᱧ ᱟᱠᱟᱫ ᱵᱚᱱᱟ᱾ ᱟᱨ ᱡᱚᱛᱚ ᱦᱚᱲ ᱜᱮ ᱵᱚᱱ ᱡᱚᱢᱟ, ᱪᱮᱫ ᱞᱮᱠᱟ ᱵᱩᱡᱷᱟᱹᱜ ᱠᱟᱱᱟ ᱡᱚᱛᱚ ᱦᱚᱲ ᱜᱮᱵᱚᱱ ᱵᱟᱰᱟᱭ ᱫᱟᱲᱮᱭᱟᱜᱼᱟ ᱱᱟᱦᱟᱜ᱾ ᱟᱨ ᱱᱩᱭ ᱱᱚᱛᱮ ᱨᱮ ᱦᱚᱯᱚᱱ ᱠᱩᱲᱤ, ᱱᱩᱭ ᱦᱚᱸ ᱟᱹᱰᱤ ᱡᱳᱨᱮ ᱡᱚᱢᱮᱜᱼᱟ᱾ ᱟᱨ ᱟᱵᱚ ᱠᱚᱦᱚᱸ ᱠᱤᱱ ᱦᱟᱹᱴᱤᱧ ᱟᱠᱟᱫ ᱵᱚᱱᱟ ᱢᱮᱱᱮᱫᱼᱟ ᱠᱤᱱ᱾ ᱛᱚ ᱱᱚᱣᱟ ᱵᱷᱤᱰᱤᱭᱳ ᱛᱟᱵᱚᱱ ᱠᱩᱥᱤᱭᱟᱜ ᱠᱟᱱ ᱠᱷᱟᱱ ᱯᱮ ᱛᱟᱵᱚᱱ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱫᱚ ᱟᱞᱚᱯᱮ ᱦᱤᱲᱤᱧᱟ᱾ ᱢᱟ ᱛᱚᱵᱮ ᱛᱟᱦᱮᱸᱭᱮᱱᱟᱞᱮ ᱟᱯᱮ ᱠᱚ ᱥᱟᱢᱟᱝ ᱨᱮ ᱟᱞᱮ ᱜᱮ᱾ ᱡᱚᱦᱟᱨ᱾